ᱟᱨ ᱢᱤᱫ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱱᱚᱣᱟ ᱦᱚᱸ ᱟᱹᱰᱤ ᱢᱟᱨᱟᱝ ᱠᱷᱚᱵᱚᱨ ᱜᱮ᱾ ᱡᱟᱦᱟᱸᱭ ᱯᱚᱞᱟ ᱛᱮ ᱛᱤᱠᱪᱷᱟᱹᱭᱮᱫ ᱠᱚᱣᱟᱭ, ᱩᱱᱤ ᱪᱮᱛᱟᱱ ᱨᱮ ᱚᱠᱚᱭᱟᱜ ᱨᱟᱹᱜᱤ? ᱡᱟᱦᱟᱸᱭ ᱦᱚᱲ ᱠᱚ ᱩᱱᱟᱹᱜ ᱮ ᱥᱮᱵᱟᱭᱮᱫ ᱠᱚᱣᱟ, ᱩᱱᱤ ᱪᱮᱛᱟᱱ ᱨᱮ ᱪᱮᱫᱟᱜ ᱩᱱᱟᱹᱜ ᱨᱟᱹᱜᱤ? ᱚᱠᱚᱭ ᱠᱟᱱᱟ ᱠᱚ ᱩᱱᱠᱩ ᱦᱚᱲ ᱡᱟᱦᱟᱸᱭ ᱵᱟᱠᱚ ᱧᱮᱞ ᱥᱟᱦᱟᱣ ᱫᱟᱲᱮᱭᱟᱫᱼᱟ? ᱡᱟᱦᱟᱸᱭ ᱦᱚᱲ ᱩᱱᱟᱹᱜ ᱜᱟᱱ ᱨᱩᱜᱤ ᱵᱮᱥᱮᱫ ᱠᱚᱣᱟᱭ, ᱴᱟᱠᱟ ᱯᱩᱭᱥᱟᱹ ᱵᱟᱹᱱᱩᱜ ᱦᱚᱲ, ᱨᱮᱸᱜᱮᱡ ᱚᱨᱮᱡ ᱠᱚᱣᱟᱭ, ᱥᱮᱵᱟ ᱫᱮᱵᱟᱭᱮᱫ ᱠᱚᱣᱟ, ᱡᱟᱦᱟᱸᱭ ᱥᱟᱱᱟᱢ ᱞᱮᱠᱟᱱ ᱨᱟᱱ ᱢᱩᱨᱜᱟᱹᱱᱮᱫ ᱠᱚᱣᱟᱭ, ᱩᱱᱤ ᱪᱮᱛᱟᱱ ᱨᱮ ᱪᱮᱫ ᱞᱮᱠᱟᱱ ᱨᱟᱹᱜᱤ? ᱱᱚᱝᱠᱟᱱᱟᱜ ᱨᱟᱹᱜᱤ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ ᱰᱚᱠᱴᱚᱨ ᱨᱚᱢᱮᱥ ᱠᱤᱥᱠᱩ ᱢᱤᱫᱴᱟᱝ ᱱᱚᱝᱠᱟᱱ ᱰᱟᱠᱛᱚᱨ ᱠᱟᱱᱟᱭ᱾ ᱩᱱᱤ ᱪᱮᱛᱟᱱ, ᱩᱱᱤ ᱦᱟᱸᱜ ᱡᱟᱦᱟᱸ ᱠᱞᱤᱱᱤᱠ ᱛᱟᱦᱮᱸ ᱠᱟᱱᱟ, ᱚᱱᱟ ᱪᱮᱛᱟᱱ ᱨᱮᱦᱚᱸ ᱦᱚᱲ ᱠᱚᱣᱟᱜ ᱵᱟᱹᱲᱤᱡ ᱱᱚᱡᱚᱨ ᱧᱩᱨ ᱟᱠᱟᱱᱟ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ ᱳᱭᱮᱥᱴ ᱵᱮᱝᱜᱚᱞ ᱨᱮᱱᱟᱜ ᱜᱮ ᱩᱛᱛᱚᱨ ᱫᱤᱱᱟᱡᱽᱯᱩᱨ ᱴᱚᱴᱷᱟ ᱨᱮᱱᱟᱜ ᱱᱚᱣᱟ ᱜᱷᱚᱴᱚᱱ ᱠᱟᱱᱟ᱾ ᱢᱮᱱᱠᱷᱟᱱ ᱫᱩᱠ ᱵᱩᱡᱷᱟᱹᱜᱼᱟ ᱡᱟᱦᱟᱸ ᱛᱤᱱ ᱡᱚᱠᱷᱚᱱ ᱱᱚᱝᱠᱟᱱ ᱦᱚᱲ ᱪᱮᱛᱟᱱ ᱨᱮᱦᱚᱸ ᱵᱟᱹᱲᱤᱡ ᱦᱚᱲ ᱡᱟᱦᱟᱸᱭ ᱢᱮᱱᱟᱜ ᱠᱚᱣᱟ, ᱩᱱᱠᱩ ᱦᱚᱲ ᱠᱚ ᱵᱟᱹᱲᱤᱡ ᱱᱚᱡᱚᱨ ᱠᱚ ᱫᱚᱦᱚᱭᱟ᱾ ᱡᱟᱦᱟᱸᱭ ᱢᱤᱫ ᱦᱚᱲ ᱦᱚᱲ ᱠᱚᱣᱟᱜ ᱥᱮᱵᱟ ᱫᱮᱵᱟᱭᱮᱫᱼᱟᱭ, ᱦᱚᱲ ᱠᱚ ᱱᱤᱛᱚᱜ ᱛᱤᱠᱪᱷᱟᱹᱭᱮᱫ ᱠᱚᱣᱟᱭ, ᱩᱱᱤ ᱪᱮᱛᱟᱱ ᱨᱮᱫᱚ ᱪᱮᱫ ᱞᱮᱠᱟᱱ ᱨᱟᱹᱜᱤ? ᱟᱨ ᱚᱱᱟ ᱦᱤᱥᱟᱹᱵ ᱛᱮᱜᱮ ᱡᱩᱫᱤ ᱰᱚᱠᱴᱚᱨ ᱨᱚᱢᱮᱥ ᱠᱤᱥᱠᱩ ᱜᱚᱢᱠᱮᱭᱟᱜ ᱠᱟᱛᱷᱟ ᱞᱟᱹᱭ ᱦᱩᱭᱩᱜᱼᱟ, ᱟᱯᱷᱚᱛ ᱟᱠᱟᱫᱼᱟᱭ᱾ ᱚᱱᱟ ᱴᱚᱴᱷᱟ ᱨᱮᱱ ᱜᱮ ᱠᱤᱪᱷᱤ ᱜᱟᱱ ᱦᱚᱲ ᱢᱮᱱᱟᱜ ᱠᱚᱣᱟ, ᱠᱤᱪᱷᱤ ᱜᱟᱱ ᱱᱮᱛᱟ ᱞᱮᱠᱟᱱ ᱦᱚᱲ ᱢᱮᱱᱟᱜ ᱠᱚᱣᱟ, ᱩᱱᱠᱩ ᱠᱚᱜᱮ ᱱᱚᱝᱠᱟ ᱠᱚ ᱠᱟᱹᱢᱤ ᱟᱠᱟᱫᱼᱟ᱾ ᱢᱮᱱᱠᱷᱟᱱ ᱨᱟᱹᱜᱤ ᱟᱹᱲᱤᱥ ᱪᱮᱫ ᱨᱮᱱᱟᱜ? ᱟᱪᱪᱷᱟ ᱜᱚᱝᱠᱮ, ᱟᱢ ᱥᱟᱛᱮ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟ ᱫᱚ ᱪᱮᱫᱟᱜ ᱟᱨ ᱪᱮᱫ ᱞᱟᱹᱜᱤᱫ, ᱚᱠᱚᱭ ᱜᱷᱚᱴᱟᱣ ᱞᱮᱫᱟ, ᱱᱟᱥᱮᱭᱟᱜ ᱡᱩᱫᱤ ᱥᱟᱢᱞᱟᱹᱭ ᱥᱟᱺᱦᱤᱡ ᱛᱮᱢ ᱞᱟᱹᱭ ᱞᱮᱠᱷᱟᱡ? ᱟᱪᱪᱷᱟ, ᱢᱚᱴᱟᱢᱩᱴᱤ ᱞᱳᱠᱟᱞ ᱦᱚᱲᱟᱜ ᱛᱚᱛᱛᱷᱚ ᱦᱤᱥᱟᱹᱵᱮ, ᱮᱥᱴᱤ ᱥᱮᱞ ᱨᱮᱱ ᱱᱮᱛᱟ ᱫᱩᱨᱜᱟ ᱥᱚᱨᱮᱱ, ᱛᱟᱨᱯᱚᱨ ᱦᱩᱭᱩᱜ ᱠᱟᱱᱟ ᱢᱟᱱᱩᱭᱮᱞ ᱟᱨ ᱵᱟᱵᱩᱞᱟᱞ ᱟᱨ ᱵᱮᱥ ᱠᱤᱪᱷᱩ ᱧᱩᱛᱩᱢ ᱡᱟᱦᱟᱸ ᱠᱚᱧ ᱟᱸᱡᱚᱢ ᱠᱟᱫᱟ, ᱱᱩᱠᱩ ᱫᱚ ᱤᱧ ᱫᱚ ᱵᱟᱹᱧ ᱴᱷᱟᱹᱣᱠᱟᱹ ᱠᱚᱣᱟ, ᱠᱳᱱᱳ ᱫᱤᱱ ᱧᱮᱞ ᱦᱚᱸ ᱵᱟᱹᱧ ᱧᱮᱞ ᱠᱮᱫ ᱠᱚᱣᱟ᱾ ᱱᱩᱠᱩ ᱠᱚ ᱨᱟᱹᱯᱩᱫ ᱦᱚᱴᱚ ᱠᱟᱫᱟ ᱵᱚᱞᱮ, ᱢᱟᱱᱮ ᱞᱳᱠᱟᱞ ᱦᱚᱲ ᱴᱷᱮᱱ ᱢᱟᱱᱮ ᱠᱷᱚᱵᱚᱨᱤᱧ ᱧᱟᱢ ᱠᱟᱫᱟ᱾ ᱱᱩᱠᱩ ᱡᱚᱠᱷᱚᱱ ᱱᱚᱰᱮ ᱮᱠᱥᱮᱱ ᱠᱚ ᱪᱟᱞᱟᱜᱼᱟ, ᱨᱟᱹᱯᱩᱫ ᱠᱚ ᱪᱟᱞᱟᱜᱼᱟ, ᱛᱟᱨ ᱞᱟᱦᱟ ᱢᱚᱴᱟᱢᱩᱴᱤ ᱟᱛᱳ ᱨᱮᱱ ᱠᱚᱲᱟ ᱠᱚᱠᱚ ᱤᱭᱟᱹ ᱠᱟᱫ ᱠᱚᱣᱟ, ᱞᱟᱹᱭ ᱠᱟᱫ ᱠᱚᱣᱟ ᱠᱚ, "ᱵᱟᱡᱟ ᱟᱞᱚᱯᱮ ᱩᱰᱩᱠᱚᱜᱼᱟ, ᱦᱮᱸ, ᱟᱞᱮ ᱛᱷᱨᱮᱴ ᱦᱚᱴᱚ ᱠᱟᱫ ᱠᱚᱣᱟ ᱠᱚ ᱩᱭᱤᱛᱷ ᱚᱥᱛᱨᱚ ᱛᱮ᱾" ᱟᱪᱪᱷᱟ, ᱫᱤᱞᱤᱯ ᱥᱚᱨᱮᱱ, ᱫᱩᱨᱜᱟ ᱥᱚᱨᱮᱱ, ᱦᱮᱸ, ᱩᱱᱠᱩ᱾ ᱦᱮᱸ, ᱦᱮᱸ, ᱦᱮᱸ᱾ ᱡᱚᱛᱚ ᱦᱚᱲᱟᱜ ᱛᱮ ᱚᱥᱛᱨᱚ ᱛᱟᱦᱮᱸ ᱠᱟᱱᱟ᱾ ᱚᱥᱛᱨᱚ ᱫᱤᱭᱮ ᱠᱚ ᱞᱟᱹᱭ ᱦᱚᱴᱚ ᱠᱟᱫ ᱠᱚᱣᱟ ᱡᱮ ᱟᱯᱮ ᱫᱚ ᱚᱲᱟᱜ ᱠᱷᱚᱱ ᱟᱞᱚᱯᱮ ᱩᱰᱩᱠᱚᱜᱼᱟ, ᱮᱠᱥᱮᱱ ᱪᱟᱞᱟᱜ ᱞᱟᱦᱟᱨᱮ᱾ ᱮᱢᱱᱤ ᱥᱚᱱᱫᱮᱦᱚ ᱛᱟᱦᱮᱸ ᱠᱟᱱᱟ, ᱠᱤᱱᱛᱩ ᱛᱟᱨᱯᱚᱨ ᱠᱷᱚᱱ ᱱᱤᱛᱚᱜ ᱫᱚ ᱡᱚᱛᱚ ᱠᱚ ᱞᱟᱹᱭ ᱫᱟ ᱛᱚ, ᱱᱩᱠᱩ ᱱᱩᱠᱩ ᱠᱚ ᱛᱟᱦᱮᱸ ᱠᱟᱱᱟ᱾ ᱟᱪᱪᱷᱟ, ᱪᱮᱫᱟᱜ ᱱᱚᱝᱠᱟ ᱠᱚ ᱨᱟᱹᱯᱩᱫ ᱟᱠᱟᱫ ᱟᱢᱟᱜ ᱫᱚᱠᱟᱱ ᱥᱮ ᱟᱢ ᱡᱟᱦᱟᱸ ᱥᱳᱥᱟᱞ ᱣᱟᱨᱠᱟᱨ ᱠᱟᱱᱟᱢ, ᱟᱢ ᱪᱮᱛᱟᱱ ᱨᱮ ᱦᱟᱢᱞᱟ ᱦᱩᱭ ᱠᱟᱱᱟ? ᱱᱤᱭᱟᱹ ᱱᱚᱣᱟ ᱫᱚ ᱦᱩᱭᱩᱜ ᱠᱟᱱᱟ ᱢᱤᱫᱴᱟᱝ ᱮᱱᱡᱤᱳ ᱠᱷᱚᱱ ᱪᱟᱞᱟᱣ ᱦᱩᱭᱩᱜ ᱠᱟᱱᱟ ᱛᱚ, ᱵᱤᱵᱷᱤᱱᱱᱚ ᱦᱚᱲ ᱠᱚ ᱫᱟᱱ ᱠᱚ ᱮᱢᱚᱜᱼᱟ, ᱚᱱᱟ ᱨᱮᱱᱟᱜ ᱯᱚᱨᱤᱯᱨᱮᱠᱠᱷᱤᱛᱮ ᱨᱮᱸᱜᱮᱡ ᱦᱚᱲ ᱠᱚ ᱨᱟᱱ ᱴᱟᱱ ᱠᱚ ᱮᱢᱟ ᱠᱚ ᱦᱩᱭᱩᱜᱼᱟ, ᱪᱟᱨᱫᱤᱠᱮ ᱯᱷᱨᱤ ᱠᱮᱢᱯ ᱠᱚᱨᱟᱣ ᱦᱩᱭᱩᱜᱼᱟ᱾ ᱛᱚ ᱮᱢᱱᱤᱛᱮ ᱮᱠᱴᱟ ᱦᱤᱭᱩᱡᱽ ᱯᱚᱨᱤᱢᱟᱱ ᱠᱮᱢᱯ ᱥᱟᱨᱟ ᱵᱚᱪᱷᱚᱨ ᱫᱷᱚᱨᱮ ᱠᱚᱨᱟᱣ ᱤᱫᱤ ᱦᱩᱭᱩᱜ ᱠᱟᱱᱟ᱾ ᱱᱩᱠᱩ ᱥᱟᱝ ᱫᱚ ᱡᱮᱦᱮᱛᱩ ᱵᱮᱠᱛᱤᱜᱚᱛᱚ ᱵᱷᱟᱵᱮ ᱤᱱᱴᱟᱨᱟᱠᱥᱚᱱ ᱛᱤᱥ ᱦᱚᱸ ᱵᱟᱝ ᱦᱩᱭ ᱠᱟᱱᱟ, ᱨᱚᱲ ᱦᱚᱸ ᱵᱟᱝ ᱦᱩᱭ ᱠᱟᱱᱟ, ᱠᱟᱛᱷᱟ ᱦᱚᱸ ᱵᱟᱝ ᱦᱩᱭ ᱠᱟᱱᱟ, ᱩᱴᱷᱟ ᱵᱚᱥᱟ ᱵᱟᱝ ᱦᱩᱭ ᱠᱟᱱᱟ, ᱛᱟᱦᱚᱞᱮ ᱥᱟᱵᱷᱟᱵᱤᱠ ᱤᱧᱟᱹᱜ ᱡᱤᱱᱤᱥ ᱪᱮᱛᱟᱱ ᱮᱛᱚ ᱵᱷᱟᱵᱮ ᱠᱷᱚᱛᱤ ᱨᱮᱱᱟᱜ ᱠᱟᱨᱚᱱ ᱡᱚᱛᱫᱩᱨ ᱥᱚᱢᱵᱷᱚᱵ ᱤᱧᱟᱹᱜ ᱢᱚᱱᱮ ᱠᱟᱱᱟ ᱱᱩᱠᱩ ᱫᱚ ᱡᱮᱞᱟᱥᱤ ᱠᱟᱹᱢᱤᱭᱮᱫᱟᱭ᱾ ᱨᱟᱹᱜᱤ᱾ ᱟᱪᱪᱷᱟ, ᱚᱱᱟ ᱤᱫᱤ ᱠᱟᱛᱮ ᱛᱷᱟᱱᱟ ᱨᱮ FIR ᱥᱮ ᱯᱩᱞᱤᱥ ᱠᱚ ᱵᱟᱲᱟᱭ ᱦᱩᱭ ᱠᱟᱱᱟ, ᱚᱱᱟ ᱯᱟᱦᱴᱟ ᱠᱷᱚᱱ ᱩᱱᱠᱩ ᱯᱩᱞᱤᱥ ᱯᱨᱚᱥᱟᱥᱚᱱ ᱪᱮᱫ ᱠᱚ ᱢᱮᱱ ᱟᱠᱟᱫᱼᱟ? ᱮᱠᱷᱚᱱ ᱞᱳᱠᱟᱞ ᱡᱟᱦᱟᱸᱭ ᱠᱚ ᱛᱟᱦᱮᱸ ᱠᱟᱱᱟ ᱚᱸᱰᱮ ᱤᱧᱟᱹᱜ ᱥᱯᱚᱴ ᱨᱮ, ᱱᱩᱠᱩ ᱢᱤᱫᱴᱟᱝ FIR ᱠᱚ ᱠᱚᱨᱟᱣ ᱠᱟᱫᱟ᱾ ᱠᱤᱱᱛᱩ ᱤᱧ ᱫᱚ ᱡᱮᱦᱮᱛᱩ ᱜᱷᱚᱴᱚᱱᱟ ᱫᱤᱱ ᱚᱸᱰᱮ ᱠᱷᱚᱱᱤᱧ ᱩᱰᱩᱠ ᱠᱟᱱᱟ, ᱥᱤᱞᱤᱜᱩᱲᱤ ᱩᱛᱛᱚᱨ ᱵᱚᱝᱜᱚᱧ ᱪᱟᱞᱟᱣ ᱠᱟᱱᱟ, ᱛᱟᱦᱞᱮ ᱥᱮᱭ ᱦᱤᱥᱟᱹᱵᱮ ᱤᱧ ᱫᱚ ᱮᱠᱷᱚᱱᱳ ᱥᱯᱚᱴ ᱨᱮᱫᱚ ᱵᱟᱹᱧ ᱨᱩᱣᱟᱹᱲ ᱫᱟᱲᱮ ᱠᱟᱣᱫᱟ᱾ ᱜᱟᱯᱟ ᱠᱚᱛᱮᱧ ᱨᱩᱣᱟᱹᱲᱟ᱾ ᱛᱟᱦᱞᱮ ᱵᱮᱠᱛᱤᱜᱚᱛᱚ ᱵᱷᱟᱵᱮ ᱤᱧᱟᱹᱜ ᱛᱚᱨᱚᱯ ᱠᱷᱚᱱ FIR ᱫᱚ ᱮᱠᱷᱚᱱᱳ ᱢᱟᱱᱮ ᱟᱹᱣᱨᱤ ᱦᱩᱭᱩᱜᱼᱟ, ᱠᱟᱨᱚᱱ ᱪᱮᱫ ᱛᱤᱱᱟᱹᱜ ᱜᱟᱱ ᱠᱚ ᱠᱷᱚᱛᱤ ᱟᱠᱟᱫ ᱛᱤᱧᱟᱹ ᱪᱷᱚᱵᱤ ᱨᱮᱜᱮ ᱤᱧ ᱧᱮᱞ ᱠᱟᱫᱟ, ᱵᱟᱥᱛᱚᱵ ᱫᱚ ᱟᱹᱣᱨᱤᱧ ᱧᱮᱞᱟ᱾